ᱧᱮᱞ ᱯᱮ ᱛᱟᱹᱞᱤᱧ ᱥᱚᱥᱚ ᱵᱤᱞᱤ ᱪᱮᱫ ᱞᱮᱠᱟ ᱜᱟᱹᱛᱷᱱᱤ ᱟᱠᱟᱫ ᱞᱤᱧ᱾ ᱤᱧ ᱵᱟᱹᱦᱩ ᱛᱤᱱᱟᱹᱜ ᱫᱩᱞᱟᱹᱲ ᱛᱮ ᱟᱡᱚᱣᱟᱹᱧ ᱠᱟᱱᱟᱭ ᱦᱮᱲᱮᱢ ᱦᱮᱲᱮᱢ ᱫᱟᱹᱦᱤ᱾ ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮᱵᱚᱱ ᱧᱮᱞ ᱧᱟᱢᱟ ᱛᱮᱦᱮᱧ ᱪᱮᱫ ᱠᱚᱵᱚᱱ ᱪᱤᱠᱟᱹᱭᱮᱫᱼᱟ ᱱᱟᱜ, ᱪᱮᱫ ᱠᱚ ᱵᱟᱝᱟ᱾ ᱚᱱᱟᱛᱮ ᱟᱯᱮ ᱴᱷᱮᱱᱤᱧ ᱱᱮᱦᱚᱨᱚᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱛᱟᱵᱚᱱ ᱧᱮᱞ ᱯᱮ ᱟᱨ ᱥᱟᱶᱛᱮ ᱵᱚᱱ ᱫᱟᱬᱟᱱᱟ, ᱥᱟᱶᱛᱮ ᱵᱚᱱ ᱧᱮᱞᱟ ᱟᱨ ᱥᱟᱶᱛᱮ ᱡᱚᱛᱚ ᱠᱤᱪᱷᱩ ᱵᱚᱱ ᱪᱤᱠᱟᱹᱭᱟ᱾ ᱴᱷᱤᱠ ᱜᱮᱭᱟ? ᱤᱧ ᱥᱟᱶᱛᱮ ᱛᱟᱦᱮᱱ ᱛᱟᱵᱚᱱ ᱯᱮ᱾ ᱟᱨ ᱤᱧ ᱫᱚ ᱱᱤᱛᱚᱜ ᱜᱮ ᱰᱤᱭᱩᱴᱤ ᱠᱷᱚᱱᱤᱧ ᱨᱩᱣᱟᱹᱲ ᱦᱮᱡ ᱟᱠᱟᱱᱟ᱾ ᱦᱚᱯᱚᱱ ᱴᱟᱭ ᱪᱟᱞᱟᱣ ᱞᱮᱱ ᱛᱟᱦᱮᱱᱟ ᱜᱷᱟᱴᱥᱤᱞᱟᱹ ᱥᱴᱮᱥᱚᱱ ᱫᱷᱟᱹᱵᱤᱡ ᱟᱹᱜᱩ, ᱟᱨ ᱱᱤᱛᱚᱜ ᱜᱮ ᱤᱧ ᱫᱚ ᱚᱲᱟᱜ ᱤᱧ ᱥᱮᱴᱮᱨ ᱟᱠᱟᱱᱟ᱾ ᱟᱨ ᱤᱧᱟᱹᱜ ᱛᱟᱹᱵᱤᱭᱚᱛ ᱠᱟᱹᱴᱤᱡ ᱛᱤᱧ ᱠᱷᱟᱨᱟᱯ ᱧᱚᱜ ᱟᱠᱟᱱᱟ᱾ ᱟᱹᱰᱤ ᱠᱷᱟᱨᱟᱯ, ᱟᱹᱰᱤ ᱠᱷᱟᱨᱟᱯ, ᱟᱹᱰᱤ ᱠᱷᱟᱨᱟᱯ, ᱟᱹᱰᱤ ᱠᱷᱟᱨᱟᱯ᱾ ᱤᱧᱟᱹᱜ ᱢᱮᱫ ᱠᱚᱛᱮᱧ ᱯᱮ ᱧᱮᱞᱮᱫ ᱜᱮᱭᱟ, ᱟᱹᱰᱤ ᱠᱷᱟᱨᱟᱯ ᱪᱟᱵᱟ ᱟᱠᱟᱱᱟ᱾ ᱟᱨ ᱵᱚᱞᱚ ᱵᱚᱞᱚ ᱯᱮ ᱧᱮᱞᱮᱜᱼᱟ᱾ ᱠᱟᱨᱚᱱ ᱦᱩᱭᱩᱜ ᱠᱟᱱᱟ, ᱛᱟᱹᱵᱤᱭᱚᱛ ᱛᱤᱧ ᱠᱷᱟᱨᱟᱯ ᱟᱠᱟᱱ ᱛᱟᱦᱮᱱᱟ, ᱟᱨ ᱛᱟᱹᱵᱤᱭᱚᱛ ᱱᱚᱝᱠᱟ ᱛᱤᱧ ᱠᱷᱟᱨᱟᱯ ᱟᱠᱟᱱ ᱛᱟᱦᱮᱱᱟ, ᱢᱟᱱᱮ ᱪᱮᱫ ᱤᱧ ᱞᱟᱹᱭ ᱟᱯᱮᱭᱟ, ᱢᱟᱱᱮ ᱰᱤᱥᱮᱱᱴᱨᱤ ᱧᱟᱢ ᱟᱠᱟᱫᱤᱧ ᱛᱟᱦᱮᱱᱟ᱾ ᱵᱟᱨ ᱵᱟᱨ ᱪᱟᱞᱟᱜ ᱠᱟᱱ ᱛᱟᱦᱮᱱᱟᱹᱧ ᱵᱟᱛᱷᱨᱩᱢ, ᱟᱨ ᱯᱩᱨᱟᱹ ᱠᱷᱟᱨᱟᱯ ᱦᱟᱞᱚᱛ, ᱯᱩᱨᱟᱹ ᱠᱷᱟᱨᱟᱯ ᱪᱟᱵᱟ ᱞᱮᱱ ᱛᱟᱦᱮᱱᱟ᱾ ᱟᱫᱚ ᱢᱮᱰᱤᱥᱤᱱ ᱠᱚᱧ ᱦᱟᱛᱟᱣ ᱟᱠᱟᱫᱼᱟ, ᱟᱨ ORS powder ᱠᱚᱧ ᱦᱟᱛᱟᱣ ᱟᱠᱟᱫᱼᱟ, ᱟᱨ ᱱᱤᱛᱚᱜ ᱡᱚᱢ ᱟᱠᱟᱫ ᱛᱟᱦᱮᱱ ᱜᱤᱭᱟᱹᱧ ᱡᱚᱢ ᱫᱚ, ᱟᱨ ᱱᱤᱛᱚᱜ ᱫᱚᱦᱲᱟ ᱟᱨᱦᱚᱸ ᱪᱮᱫ ᱠᱚᱪᱚ ᱱᱟᱦᱟᱜ ᱵᱟᱹᱦᱩᱭ ᱵᱮᱱᱟᱣᱟᱹᱧ ᱠᱟᱱᱟ, ᱚᱱᱟ ᱠᱚᱧ ᱡᱚᱢ ᱞᱟᱹᱜᱤᱫ ᱱᱟ᱾ ᱪᱮᱫ ᱠᱚᱢ ᱵᱮᱱᱟᱣᱟᱹᱧ ᱠᱟᱱᱟ ᱨᱮ? ᱠᱷᱟᱴᱴᱟ ᱫᱟᱹᱦᱤ᱾ ᱫᱟᱹᱦᱤ᱾ ᱪᱤᱱᱤ ᱞᱟᱜᱟᱣ ᱠᱟᱛᱮ ᱱᱟᱦᱟᱜ ᱤᱧ ᱠᱷᱟᱣ ᱢᱮᱭᱟ᱾ ᱫᱟᱹᱦᱤ ᱵᱮᱱᱟᱣ ᱟᱠᱟᱫᱼᱟᱭ ᱪᱤᱱᱤ ᱞᱟᱜᱟᱣ ᱠᱟᱛᱮᱫ, ᱚᱱᱟ ᱜᱮ ᱱᱟᱦᱟᱜ ᱤᱧ ᱡᱚᱢᱟ᱾ ᱟᱨ ᱱᱚᱛᱮ ᱠᱷᱚᱱ ORS powder ᱢᱮᱱᱟᱜᱼᱟ᱾ ᱟᱨ ᱦᱟᱱᱛᱮ ᱨᱮ ᱢᱮᱰᱤᱥᱤᱱ ᱠᱚ ᱢᱮᱱᱟᱜᱼᱟ᱾ ᱡᱚᱢ ᱟᱠᱟᱫ ᱛᱟᱦᱮᱱᱟᱹᱧ, ᱡᱚᱢ ᱫᱚ ᱢᱤᱫ ᱫᱷᱟᱣ ᱤᱧ ᱡᱚᱢ ᱟᱠᱟᱫ ᱛᱟᱦᱮᱱᱟ ᱧᱤᱫᱟᱹ ᱵᱮᱲᱟ᱾ ᱦᱤᱡᱩᱜ ᱠᱟᱱ ᱴᱟᱭᱤᱢ ᱤᱧ ᱡᱚᱢ ᱞᱮᱫ ᱛᱟᱦᱮᱱᱟ, ᱟᱨ ᱱᱤᱛᱚᱜ ᱥᱮᱛᱟᱜ ᱟᱠᱟᱱᱟ, ᱟᱨ ᱱᱤᱛᱚᱜ ᱫᱚ ᱦᱚᱯᱚᱱ ᱴᱟᱭ ᱪᱟᱞᱟᱣ ᱞᱮᱱ ᱛᱟᱦᱮᱱᱟ ᱟᱹᱜᱩ ᱜᱷᱟᱴᱥᱤᱞᱟᱹ ᱥᱴᱮᱥᱚᱱ ᱫᱷᱟᱹᱵᱤᱡ, ᱟᱨ ᱱᱤᱛᱚᱜ ᱫᱚ ᱚᱲᱟᱜ ᱤᱧ ᱥᱮᱴᱮᱨ ᱟᱠᱟᱱ ᱛᱮ ᱱᱤᱛᱚᱜ ᱱᱚᱜᱼᱚ ᱱᱟ ᱠᱚ ᱵᱮᱱᱟᱣ ᱟᱹᱧ ᱠᱟᱱᱟ ᱠᱚ, ᱡᱚᱢ ᱞᱟᱹᱜᱤᱫ ᱤᱧ ᱱᱟᱦᱟᱜ᱾ ᱟᱨ ᱤᱱᱟᱹ ᱯᱚᱨᱮ ᱫᱤᱱ ᱵᱷᱳᱨ ᱪᱮᱫ ᱠᱚᱵᱚᱱ ᱪᱤᱠᱟᱹ ᱞᱟᱹᱜᱤᱫ ᱟᱨ ᱤᱧᱟᱹᱜ ᱦᱟᱞᱚᱛ ᱥᱩᱫᱷᱟᱹᱨᱚᱜ ᱠᱟᱱᱟ ᱥᱮ ᱵᱟᱭ ᱥᱩᱫᱷᱟᱹᱨᱚᱜ ᱠᱟᱱᱟ, ᱧᱮᱞᱟᱵᱚᱱ ᱱᱟᱦᱟᱜ ᱪᱮᱫ ᱠᱚᱵᱚᱱ ᱪᱤᱠᱟᱹᱭᱮᱫᱼᱟ ᱱᱟᱦᱟᱜ᱾ ᱴᱷᱤᱠ ᱜᱮᱭᱟ, ᱱᱤᱛᱚᱜ ᱩᱢᱩᱜ ᱠᱟᱹᱴᱤᱡ ᱱᱟᱦᱟᱜ ᱥᱮᱱᱚᱜ ᱦᱩᱭᱩᱜᱼᱟ, ᱟᱨ ᱩᱢ ᱦᱮᱡ ᱠᱟᱛᱮᱫ ᱟᱨᱟᱢ ᱧᱚᱜᱚᱜ ᱦᱩᱭᱩᱜᱼᱟ, ᱟᱨ ᱫᱟᱠᱟ ᱠᱚ ᱡᱚᱢ ᱵᱟᱲᱟ ᱠᱟᱛᱮᱫ ᱛᱟᱭᱚᱢ ᱫᱚ ᱱᱟᱦᱟᱜ ᱧᱮᱞᱟᱵᱚᱱ ᱪᱮᱫ ᱠᱚᱵᱚᱱ ᱪᱤᱠᱟᱹᱭᱟ, ᱪᱮᱫ ᱠᱚᱫᱚ ᱱᱟᱦᱟᱜ ᱵᱟᱝ ᱜᱮ᱾ ᱠᱟᱛᱷᱟ ᱱᱚᱝᱠᱟ ᱠᱟᱱᱟ, ᱞᱟᱡ ᱠᱷᱟᱨᱟᱯ ᱨᱮᱱᱟᱜ ᱠᱟᱨᱚᱱ ᱫᱚ ᱦᱩᱭᱩᱜ ᱠᱟᱱᱟ, ᱚᱲᱟᱜ ᱠᱷᱚᱱ ᱡᱚᱠᱷᱚᱱ ᱰᱤᱭᱩᱴᱤᱧ ᱪᱟᱞᱟᱜ ᱠᱟᱱ ᱛᱟᱦᱮᱱᱟ, ᱰᱤᱭᱩᱴᱤ ᱪᱟᱞᱟᱜ ᱴᱟᱭᱤᱢ ᱦᱚᱸ ᱱᱚᱰᱮ ᱡᱤᱞ ᱦᱟᱹᱠᱩ, ᱡᱤᱞ ᱦᱟᱹᱠᱩ ᱫᱚᱢᱮ ᱡᱚᱢ ᱦᱩᱭᱩᱜ ᱠᱟᱱ ᱛᱟᱦᱮᱱᱟ᱾ ᱵᱟᱦᱟ ᱫᱚᱥᱟᱨ ᱥᱟᱨᱮᱡ ᱵᱟᱨᱮᱡ᱾ ᱡᱤᱞ ᱦᱟᱹᱠᱩ ᱫᱚᱢᱮ ᱡᱚᱢ ᱦᱩᱭᱩᱜ ᱠᱟᱱ ᱛᱟᱦᱮᱱᱟ, ᱟᱨ ᱥᱟᱶᱛᱮ ᱚᱲᱟᱜ ᱨᱮᱦᱚᱸ ᱯᱩᱲᱤ ᱵᱮᱱᱟᱣ ᱞᱮᱱ ᱛᱟᱦᱮᱱᱟ᱾ ᱯᱩᱲᱤ ᱥᱟᱶᱛᱮ ᱡᱤᱞ, ᱡᱤᱞ ᱯᱩᱲᱤ, ᱡᱤᱞ ᱯᱩᱲᱤ ᱡᱚᱢ ᱡᱚᱢ ᱛᱮ, ᱡᱚᱢ ᱡᱚᱢ ᱛᱮ ᱟᱨ ᱦᱟᱱᱛᱮ ᱪᱟᱞᱟᱣ ᱦᱩᱭᱱᱟ᱾ ᱦᱟᱱᱛᱮ ᱢᱟᱧ ᱪᱟᱞᱟᱣᱮᱱ, ᱦᱟᱱᱛᱮ ᱨᱮᱢᱟ ᱰᱤᱭᱩᱴᱤ ᱥᱮᱫ ᱨᱮᱢᱟ ᱮᱠᱞᱟ ᱜᱤᱧ ᱛᱟᱦᱮᱱᱟ᱾ ᱟᱨ ᱪᱮᱫ ᱤᱧ ᱞᱟᱹᱭ ᱟᱯᱮᱭᱟ, ᱚᱠᱟ ᱴᱟᱭᱤᱢ ᱪᱚᱝ ᱫᱟᱠᱟ ᱪᱚᱸᱫᱟ, ᱩᱛᱩ ᱪᱚᱸᱫᱟ ᱟᱹᱲᱤᱥᱤᱧ ᱵᱩᱡᱷᱟᱹᱣᱟ᱾ ᱮᱱᱠᱷᱟᱱ ᱪᱮᱫ ᱤᱧ ᱪᱤᱠᱟᱹᱭᱟ? ᱩᱛᱩ ᱫᱚ ᱦᱳᱴᱮᱞ ᱨᱮ ᱵᱮᱱᱟᱣ ᱴᱷᱤᱠᱟᱜ ᱜᱤᱧ ᱦᱟᱛᱟᱣ ᱟᱹᱜᱩᱭᱟ ᱟᱨ ᱫᱟᱠᱟᱧ ᱵᱮᱱᱟᱣᱟ ᱟᱨ ᱚᱱᱠᱟ ᱠᱟᱛᱮᱧ ᱡᱚᱢ ᱛᱟᱦᱮᱱᱟ᱾ ᱚᱱᱠᱟᱜᱮ ᱦᱚᱞᱟᱱᱚᱜ ᱫᱚ ᱪᱮᱫ ᱤᱧ ᱪᱤᱠᱟᱹ ᱟᱠᱟᱫ ᱛᱟᱦᱮᱱᱟ, ᱩᱛᱩ ᱪᱚᱸᱫᱟ ᱢᱟᱧ ᱟᱹᱲᱤᱥᱚᱜ ᱠᱟᱱᱟ᱾ ᱮᱱᱠᱷᱟᱱ ᱦᱳᱴᱮᱞᱤᱧ ᱪᱟᱞᱟᱣᱮᱱᱟ, ᱚᱸᱰᱮ ᱠᱷᱚᱱ ᱪᱤᱠᱮᱱᱤᱧ ᱦᱟᱛᱟᱣ ᱟᱹᱜᱩ ᱠᱮᱜᱼᱟ, ᱩᱛᱩ ᱴᱷᱤᱠᱟᱜ ᱜᱮ᱾ ᱟᱨ ᱵᱟᱲᱟᱭ ᱜᱮᱭᱟ ᱯᱮ ᱦᱳᱴᱮᱞ ᱨᱮ ᱪᱤᱠᱮᱱ ᱪᱮᱫ ᱞᱮᱠᱟ ᱠᱚ ᱵᱮᱱᱟᱣᱟ, ᱛᱤᱱᱟᱹᱜ ᱛᱮᱞ ᱢᱟᱥᱟᱞᱟ ᱣᱟᱞᱟ ᱛᱟᱦᱮᱱᱟ, ᱫᱚᱢᱮ ᱛᱟᱦᱮᱱᱟ᱾ ᱟᱨ ᱱᱚᱰᱮ ᱚᱲᱟᱜ ᱨᱮᱦᱚᱸ ᱚᱱᱠᱟ ᱜᱤᱧ ᱡᱚᱢ ᱟᱠᱟᱫ ᱛᱟᱦᱮᱱᱟ, ᱟᱨ ᱦᱟᱱᱛᱮ ᱨᱮᱦᱚᱸ ᱦᱳᱴᱮᱞ ᱨᱮᱱᱟᱜ ᱩᱛᱩ ᱪᱚᱸᱫᱟ ᱟᱹᱲᱤᱥ ᱛᱮ ᱦᱳᱴᱮᱞ ᱠᱷᱚᱱᱤᱧ ᱦᱟᱛᱟᱣ ᱟᱹᱜᱩ ᱠᱮᱜᱼᱟ ᱩᱛᱩ ᱴᱷᱤᱠᱟᱜ ᱪᱤᱠᱮᱱ᱾ ᱟᱨ ᱡᱚᱢ ᱠᱮᱜᱼᱟᱹᱧ, ᱟᱨ ᱤᱧᱟᱹᱜ ᱦᱟᱞᱚᱛ ᱱᱚᱜᱼᱚ ᱱᱚᱝᱠᱟ᱾ ᱵᱤᱜᱽᱲᱟᱹᱣ ᱮᱱᱟ᱾ ᱦᱟᱞᱚᱛ ᱤᱧ ᱯᱩᱨᱟᱹᱯᱩᱨᱤ ᱵᱤᱜᱽᱲᱟᱣ ᱮᱱᱟ, ᱟᱨ ᱦᱟᱞᱚᱛ ᱵᱤᱜᱽᱲᱟᱣ ᱮᱱᱟ᱾ ᱟᱨ ᱛᱮᱦᱮᱧ ᱫᱚ ᱤᱧᱟᱹᱜ ᱥᱳᱢᱵᱟᱨ ᱠᱟᱱᱟ, ᱟᱨ ᱜᱟᱯᱟ ᱢᱚᱝᱜᱚᱞᱵᱟᱨ ᱠᱟᱱᱟ᱾ ᱥᱳᱢᱵᱟᱨ ᱟᱨ ᱢᱚᱝᱜᱚᱞᱵᱟᱨ ᱵᱟᱨ ᱫᱤᱱ ᱫᱚ ᱤᱧᱟᱹᱜ ᱨᱮᱥᱴ ᱛᱤᱧ ᱛᱟᱦᱮᱱᱟ, ᱟᱨ ᱛᱮᱦᱮᱧ ᱫᱚ ᱨᱮᱥᱴ ᱨᱤᱧ ᱦᱮᱡ ᱟᱠᱟᱱᱟ ᱚᱲᱟᱜ᱾ There was once a day that I would pray for you. I'd go and misbehave just so you'd notice too. Sneaking looks up and down from across the room. And damn, what a hell of a view. I feel good, You look great, I like you, I can't wait. A first time, a first date. You're so fine, I'm so late. You sip wine, I drink straight. Don't waste time to my place. I feel ᱟᱨ ᱢᱤᱫ ᱪᱟᱢᱚᱪ ᱡᱚᱢ ᱢᱮ᱾ Heart erase. So catch me if I fall. ᱵᱚᱫᱢᱟᱥ᱾ ᱴᱷᱤᱠ ᱜᱮᱭᱟ, ᱡᱚᱢ ᱵᱟᱲᱟ ᱠᱟᱛᱮ ᱱᱤᱛᱚᱜ ᱩᱢᱩᱜ ᱥᱮᱱ ᱦᱟᱸᱜ ᱵᱚᱱ ᱪᱟᱞᱟᱜᱼᱟ, ᱦᱮᱸ ᱥᱮ? ᱟᱨ ᱩᱢ ᱵᱟᱲᱟ ᱠᱟᱛᱮ ᱱᱟᱦᱟᱜ ᱧᱮᱞᱟᱵᱚᱱ ᱪᱮᱫ ᱵᱚᱱ ᱪᱤᱠᱟᱹᱭᱮᱫᱼᱟ ᱛᱤᱱ ᱵᱷᱳᱨ᱾ ᱴᱷᱤᱠ ᱜᱮᱭᱟ, ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱ ᱢᱟ᱾ ᱱᱤᱛᱚᱜ ᱜᱮᱞᱤᱧ ᱩᱢ ᱠᱟᱛᱮ ᱞᱤᱧ ᱦᱮᱡ ᱜᱚᱫ ᱟᱠᱟᱱᱟ ᱟᱨ ᱠᱟᱹᱴᱤᱡ ᱱᱟᱦᱟᱜ ᱫᱟᱠᱟ ᱠᱟᱹᱴᱤᱡ ᱡᱚᱢ ᱧᱚᱜ ᱦᱩᱭᱩᱜᱼᱟ ᱱᱤᱛᱚᱜ ᱫᱚ᱾ ᱟᱨ ᱫᱟᱠᱟ ᱠᱚ ᱡᱚᱢ ᱵᱟᱲᱟ ᱠᱟᱛᱮᱫ ᱩᱭᱦᱟᱹᱨ ᱦᱩᱭᱩᱜ ᱠᱟᱱᱟ ᱠᱤᱪᱷᱩ ᱜᱷᱟᱹᱲᱤᱡ ᱥᱮ ᱨᱮᱥᱴ ᱵᱟᱲᱟ ᱦᱩᱭᱩᱜᱼᱟ᱾ ᱟᱨ ᱨᱮᱥᱴ ᱠᱟᱛᱮᱫ ᱩᱭᱦᱟᱹᱨ ᱦᱩᱭᱩᱜ ᱠᱟᱱᱟ ᱱᱟᱦᱟᱜ ᱪᱟᱞᱟᱜ ᱦᱩᱭᱩᱜᱼᱟ ᱛᱮᱦᱮᱧ ᱫᱚ ᱥᱚᱥᱚ ᱡᱚᱢ᱾ ᱥᱚᱥᱚ᱾ ᱟᱨ ᱥᱚᱥᱚ ᱢᱟᱱᱮ ᱧᱮᱞ ᱟᱠᱟᱫ ᱯᱮ ᱥᱮ ᱵᱟᱯᱮ ᱧᱮᱞ ᱟᱠᱟᱫ ᱯᱮ? ᱢᱟᱱᱮ, ᱦᱮᱸ? ᱦᱳᱭ, ᱥᱚᱥᱚ ᱵᱤᱞᱤ, ᱥᱚᱥᱚ ᱵᱤᱞᱤ᱾ ᱠᱟᱡᱩ ᱞᱮᱠᱟ ᱧᱮᱞᱚᱜᱼᱟ, ᱠᱟᱡᱩ ᱞᱮᱠᱟ ᱡᱚ ᱠᱚᱜᱼᱟ᱾ ᱦᱮᱸ ᱥᱮ? ᱡᱟᱝ ᱦᱚᱸ ᱠᱟᱡᱩ ᱞᱮᱠᱟ ᱫᱷᱟᱨᱟ ᱜᱮ ᱧᱮᱞᱚᱜᱼᱟ ᱟᱨ ᱢᱟᱱᱮ ᱡᱚᱢ ᱨᱮ ᱟᱞᱟᱜᱽ ᱟᱞᱟᱜᱽ ᱜᱮ ᱛᱟᱦᱮᱱᱟ, ᱦᱮᱸ ᱥᱮ? ᱡᱟᱝ ᱫᱚ ᱦᱮᱸᱫᱮ ᱜᱮ ᱫᱚ᱾ ᱦᱳᱭ ᱛᱚ, ᱦᱮᱸᱫᱮ ᱜᱮᱭᱟ᱾ ᱦᱳᱭ, ᱡᱟᱝ ᱫᱚ ᱦᱮᱸᱫᱮ ᱜᱮᱭᱟ ᱟᱨ ᱠᱟᱡᱩ ᱨᱮᱱᱟᱜ ᱫᱚ ᱡᱟᱝ ᱫᱚ ᱱᱟᱦᱟᱜ ᱠᱟᱹᱴᱤᱡ ᱮᱥᱮᱞ ᱫᱷᱟᱨᱟ ᱜᱮ ᱛᱟᱦᱮᱱᱟ᱾ ᱦᱳᱭ᱾ ᱟᱨ ᱴᱷᱤᱠ ᱜᱮᱭᱟ ᱱᱟᱦᱟᱜ, ᱦᱮᱸ᱾ ᱛᱮᱦᱮᱧ ᱫᱚ ᱠᱟᱡᱩ ᱡᱚᱢ ᱱᱟᱦᱟᱜ ᱤᱧ ᱤᱫᱤ ᱯᱮ ᱛᱟᱵᱚᱱᱟ᱾ ᱟᱨ ᱠᱟᱡᱩ ᱪᱮᱫ ᱞᱮᱠᱟ ᱠᱟᱛᱮ ᱠᱚ ᱡᱚᱢᱟ ᱠᱚ, ᱟᱞᱮ ᱥᱮᱫ ᱪᱮᱫ ᱞᱮᱠᱟ ᱠᱟᱛᱮ ᱞᱮ ᱡᱚᱢᱟᱞᱮ? ᱠᱟᱡᱩ ᱫᱚ ᱛᱮᱦᱮᱧ ᱜᱟᱯᱟ ᱫᱚ ᱚᱠᱟᱨᱮ ᱠᱟᱡᱩ ᱫᱚ? ᱦᱮᱸ? ᱛᱮᱦᱮᱧ ᱜᱟᱯᱟ ᱫᱚ ᱚ, ᱥᱚᱨᱤ, ᱥᱚᱨᱤ, ᱥᱚᱨᱤ᱾ ᱠᱟᱡᱩ ᱫᱚ ᱵᱟᱝᱟ, ᱤᱧ ᱥᱚᱥᱚ ᱡᱚᱢ ᱤᱧ ᱤᱫᱤ ᱯᱮ ᱞᱟᱹᱜᱤᱫ ᱱᱟ᱾ ᱥᱚᱥᱚ ᱡᱚᱢ ᱤᱧ ᱤᱫᱤ ᱯᱮ ᱞᱟᱹᱜᱤᱫ ᱱᱟ, ᱦᱮᱸ ᱥᱮ? ᱴᱷᱤᱠ ᱜᱮᱭᱟ᱾ ᱟᱨ ᱟᱞᱮ ᱥᱮᱫ ᱥᱚᱥᱚ ᱪᱮᱫ ᱞᱮᱠᱟ ᱞᱮ ᱡᱚᱢᱟ ᱟᱨ ᱥᱚᱥᱚ ᱪᱮᱫ ᱞᱮᱠᱟ ᱠᱟᱛᱮ ᱞᱮ ᱡᱚᱢᱟᱞᱮ, ᱢᱟᱱᱮ ᱥᱚᱥᱚ ᱨᱟᱯᱟᱜ ᱠᱟᱛᱮ ᱦᱚᱸᱠᱚ ᱡᱚᱢ ᱜᱮᱭᱟ ᱠᱚ ᱟᱨ ᱢᱟᱱᱮ ᱞᱮᱴᱚ ᱞᱮᱠᱟ, ᱠᱟᱲᱟᱦᱤ ᱨᱮ ᱞᱮᱴᱚ ᱞᱮᱠᱟ ᱵᱮᱱᱟᱣ ᱠᱟᱛᱮ ᱦᱚᱸᱠᱚ ᱡᱚᱢ ᱜᱮᱭᱟ ᱠᱚ᱾ ᱟᱫᱚ ᱴᱷᱤᱠ ᱜᱮᱭᱟ ᱱᱟᱦᱟᱜ, ᱛᱤᱭᱳᱜ ᱱᱟᱦᱟᱜ ᱞᱤᱧ ᱪᱟᱞᱟᱜ ᱠᱟᱱᱟ ᱟᱨ ᱢᱤᱫᱴᱟᱝ ᱠᱚᱲᱟ ᱥᱟᱶ ᱱᱟᱦᱟᱜ, ᱟᱨ ᱠᱤᱪᱷᱩ ᱜᱷᱟᱹᱲᱤᱡ ᱨᱮᱥᱴ ᱦᱩᱭᱩᱜᱼᱟ, ᱤᱱᱟᱹ ᱯᱚᱨᱮ ᱞᱤᱧ ᱚᱰᱚᱠᱚᱜᱼᱟ ᱱᱟᱦᱟᱜ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱡᱚᱛᱚ ᱦᱚᱲ ᱵᱚᱱ ᱪᱟᱞᱟᱜᱼᱟ ᱚᱠᱟᱛᱮ? ᱥᱚᱥᱚ ᱡᱚᱢ᱾ ᱤᱧ ᱱᱤᱛᱚᱜ ᱪᱮᱫ ᱤᱧ ᱡᱚᱢᱮᱫᱼᱟ ᱵᱟᱲᱟᱭ ᱯᱮ? ᱪᱮᱫ ᱤᱧ ᱡᱚᱢᱮᱫᱼᱟ ᱫᱮᱠᱷᱟᱣ ᱟᱯᱮ ᱠᱟᱹᱱᱟᱹᱧ᱾ ᱟᱨ ᱵᱟᱹᱦᱩᱭ ᱵᱮᱱᱟᱣ ᱟᱠᱟᱫᱼᱟ᱾ ᱟᱨ ᱱᱚᱣᱟ ᱫᱚ ᱵᱟᱹᱦᱩ ᱞᱟᱹᱜᱤᱫ ᱜᱮ ᱠᱟᱱ ᱛᱟᱦᱮᱱᱟ᱾ ᱟᱫᱚ ᱵᱟᱹᱦᱩ ᱵᱟᱭ ᱡᱚᱢ ᱪᱟᱵᱟ ᱞᱟᱜᱼᱟ, ᱛᱟᱭᱚᱢ ᱛᱮ ᱤᱧᱤᱧ ᱡᱚᱡᱚᱢ ᱠᱟᱱᱟ᱾ ᱟᱨ ᱱᱚᱣᱟ ᱫᱚ ᱪᱮᱫ ᱠᱟᱱᱟ ᱵᱟᱲᱟᱭ ᱯᱮ? ᱞᱟᱹᱭ ᱟᱯᱮ ᱠᱟᱹᱱᱟᱹᱧ᱾ ᱟᱪᱪᱷᱟ, ᱢᱟᱲᱟᱝ ᱤᱧ ᱞᱟᱹᱭ ᱟᱯᱮ ᱠᱟᱱ ᱛᱟᱵᱚᱱᱟ, ᱦᱮᱸ ᱥᱮ? ᱨᱟᱹᱥᱠᱟᱹ ᱠᱷᱚᱵᱚᱨ, ᱠᱷᱩᱥᱤ ᱨᱮᱱᱟᱜ ᱠᱷᱚᱵᱚᱨ᱾ ᱱᱟᱣᱟ ᱯᱮᱲᱟ ᱠᱚᱠᱚ ᱦᱤᱡᱩᱜ ᱠᱟᱱᱟ ᱱᱟᱦᱟᱜ, ᱢᱟᱱᱮ ᱱᱟᱣᱟ ᱯᱮᱲᱟ ᱠᱚᱵᱚᱱ ᱟᱹᱜᱩᱭᱮᱫ ᱠᱚᱣᱟ᱾ ᱱᱟᱣᱟ ᱯᱮᱲᱟ ᱠᱚᱵᱚᱱ ᱟᱹᱜᱩᱭᱮᱫ ᱠᱚᱣᱟ, ᱚᱱᱟ ᱠᱷᱟᱹᱛᱤᱨ ᱛᱮ ᱵᱟᱹᱦᱩ ᱫᱚ ᱟᱝᱜᱟᱱᱵᱟᱲᱤ ᱨᱮ ᱱᱚᱜᱼᱚ ᱱᱟ ᱡᱚᱢᱟᱜ ᱠᱚᱠᱚ ᱮᱢᱟ ᱟᱠᱟᱫᱮᱭᱟ ᱠᱚ᱾ ᱟᱝᱜᱟᱱᱵᱟᱲᱤ ᱥᱮᱱᱚᱜ ᱠᱟᱱᱟᱭ ᱟᱨ ᱡᱚᱢᱟᱜ ᱠᱚᱠᱚ ᱮᱢᱟᱭ ᱠᱟᱱᱟ ᱠᱚ, ᱮᱢᱟ ᱠᱟᱫᱮᱭᱟ ᱠᱚ᱾ ᱟᱫᱚ ᱚᱱᱟᱜᱮ ᱛᱮᱦᱮᱧ ᱵᱮᱱᱟᱣ ᱞᱟᱜ ᱛᱟᱦᱮᱱᱟ, ᱟᱡ ᱵᱟᱭ ᱡᱚᱢ ᱪᱟᱵᱟ ᱞᱟᱜᱼᱟ, ᱛᱟᱭᱚᱢ ᱛᱮ ᱤᱧᱤᱧ ᱡᱚᱡᱚᱢ ᱠᱟᱱᱟ᱾ ᱴᱷᱤᱠ ᱜᱮᱭᱟ᱾ ᱟᱨ ᱤᱧ ᱫᱚ ᱱᱚᱣᱟ ᱡᱚᱢ ᱛᱮ ᱵᱟᱹᱧ ᱥᱟᱱᱛᱤᱜᱼᱟ ᱱᱟᱦᱟᱜ᱾ ᱟᱨ ᱫᱟᱠᱟ ᱱᱟᱦᱟᱜ ᱤᱧ ᱡᱚᱢᱟ ᱠᱟᱹᱴᱤᱡ, ᱱᱚᱣᱟᱧ ᱡᱚᱢ ᱪᱟᱵᱟᱭᱟ ᱟᱨ ᱤᱱᱟᱹ ᱯᱚᱨᱮ ᱟᱨᱦᱚᱸ ᱫᱟᱠᱟᱧ ᱡᱚᱢᱟ ᱱᱟᱦᱟᱜ᱾ ᱴᱷᱤᱠ ᱜᱮᱭᱟ᱾ ᱤᱧ ᱫᱚ ᱥᱚᱠᱛᱚᱧ ᱡᱟᱹᱯᱤᱫ ᱞᱮᱫ ᱛᱟᱦᱮᱱᱟ, ᱥᱚᱠᱛᱚᱧ ᱡᱟᱹᱯᱤᱫ ᱞᱮᱫ ᱛᱟᱦᱮᱱᱟ᱾ ᱟᱨ ᱱᱤᱛᱚᱜ ᱤᱧ ᱟᱭᱳ ᱦᱚᱦᱚ ᱵᱮᱨᱮᱫ ᱠᱤᱫᱤᱧᱟᱭ ᱟᱨ ᱞᱟᱹᱭᱟᱹᱧ ᱠᱟᱱᱟᱭ, ᱦᱟᱹᱛᱤ ᱠᱚ ᱟᱹᱜᱩ ᱟᱠᱟᱫᱮᱭᱟ ᱠᱚ᱾ ᱱᱚᱣᱟ ᱟᱞᱮ ᱟᱹᱛᱩ ᱦᱟᱹᱛᱤ ᱢᱤᱫᱴᱟᱝ ᱠᱚ ᱟᱹᱜᱩ ᱟᱠᱟᱫᱮᱭᱟ ᱠᱚ ᱟᱨ ᱟᱥᱮᱱᱮ ᱠᱟᱱᱟ ᱠᱚ, ᱪᱟᱣᱞᱮ ᱠᱚᱠᱚ ᱠᱚᱭᱮᱫ ᱠᱚᱣᱟ ᱥᱮ ᱦᱩᱲᱩ ᱠᱚᱠᱚ ᱠᱚᱭᱮᱫ ᱠᱚᱣᱟ ᱱᱟᱦᱟᱜ᱾ ᱟᱫᱚ ᱴᱷᱤᱠ ᱜᱮᱭᱟ, ᱟᱫᱚᱧ ᱩᱭᱦᱟᱹᱨ ᱠᱮᱜᱼᱟ, ᱦᱟᱯᱮ, ᱴᱷᱤᱠ ᱜᱮᱭᱟ, ᱟᱯᱮ ᱦᱚᱸᱧ ᱫᱮᱠᱷᱟᱣ ᱟᱯᱮᱭᱟ᱾ ᱦᱟᱹᱛᱤ ᱠᱚ ᱟᱹᱜᱩ ᱟᱠᱟᱫᱮᱭᱟ, ᱟᱯᱮ ᱦᱚᱸᱧ ᱫᱮᱠᱷᱟᱣ ᱟᱯᱮᱭᱟ, ᱤᱧ ᱦᱚᱸ ᱧᱮᱞᱤᱧ ᱪᱟᱞᱟᱜ ᱞᱟᱹᱜᱤᱫ ᱱᱤᱛᱚᱜ᱾ ᱟᱨ ᱴᱷᱤᱠ ᱜᱮᱭᱟ, ᱛᱟᱦᱚᱞᱮ ᱢᱟ ᱱᱟᱦᱟᱜ ᱵᱷᱤᱰᱤᱭᱳ ᱨᱮ ᱛᱟᱦᱮᱱ ᱛᱟᱵᱚᱱ ᱯᱮ, ᱦᱟᱹᱛᱤ ᱧᱮᱞ ᱟᱯᱮ ᱦᱚᱸᱧ ᱤᱫᱤᱭᱮᱫ ᱯᱮᱭᱟ᱾ ᱴᱷᱤᱠ ᱜᱮᱭᱟ, ᱪᱚᱞᱚ᱾ ᱟᱹᱰᱤ ᱥᱚᱠᱛᱚᱧ ᱡᱟᱹᱯᱤᱫ ᱞᱮᱫ ᱛᱟᱦᱮᱱᱟ ᱟᱨ ᱱᱤᱛᱚᱜ ᱪᱮᱫ ᱞᱮᱠᱟᱢ ᱧᱮᱞᱚᱜ ᱠᱟᱱᱟ? ᱦᱮᱸ? ᱚᱸᱰᱮᱧ ᱫᱚᱦᱚ ᱠᱟᱜᱼᱟ ᱵᱟ, ᱵᱚᱛᱚᱨᱚᱜ ᱟᱹᱧ ᱱᱟᱦᱟᱜ ᱫᱷᱤᱱᱟᱹᱱ ᱫᱚ᱾ ᱚᱸᱰᱮᱧ ᱫᱚᱦᱚ ᱦᱚᱴᱚ ᱠᱟᱜᱼᱟ᱾ ᱵᱚᱛᱚᱨᱚᱜ ᱟᱹᱧ ᱱᱟᱦᱟᱜ ᱫᱷᱤᱱᱟᱹᱱ ᱫᱚ ᱤᱭᱟᱹᱜ ᱜᱮᱭᱟ᱾ ᱦᱟᱱᱮ ᱢᱤᱫ ᱫᱷᱟᱣ ᱱᱚᱛᱮ ᱯᱟᱸᱡᱟ ᱟᱹᱜᱩ ᱠᱤᱫᱤᱧ ᱫᱚ ᱵᱮᱴᱟ, ᱦᱩᱲᱩ ᱟᱹᱜᱩ ᱠᱟᱛᱮ᱾ ᱦᱩᱲᱩ ᱤᱫᱤᱭᱟᱹᱧ ᱢᱮᱱᱛᱮ ᱦᱩᱲᱩ, ᱮᱱᱠᱷᱟᱱ ᱤᱧ ᱥᱮᱫ ᱮ ᱦᱮᱡ ᱟᱹᱜᱩᱭᱮᱱᱟ᱾ ᱟᱨ ᱵᱟᱝ ᱥᱮᱢ ᱵᱚᱛᱚᱨᱚᱜᱼᱟ, ᱵᱚᱛᱚᱨ ᱮᱱᱟᱹᱧ᱾ ᱚᱱᱟᱛᱮ ᱚᱰᱚᱠ ᱴᱷᱤᱠ ᱠᱟᱜ ᱟᱹᱧ ᱛᱮᱦᱮᱧ ᱫᱚ᱾ ᱤᱧ ᱟᱭᱳ ᱦᱚᱸ ᱦᱩᱲᱩ ᱱᱟᱦᱟᱜ ᱚᱰᱚᱠ ᱠᱟᱜᱼᱟᱭ ᱟᱨ ᱦᱟᱹᱛᱤ ᱱᱟᱦᱟᱜ ᱠᱚ ᱮᱢᱟᱭᱟ ᱱᱟᱦᱟᱜ᱾ ᱦᱟᱹᱛᱤ ᱠᱚ ᱮᱢᱟᱭᱟ ᱱᱟᱦᱟᱜ ᱟᱨ ᱚᱱᱟ ᱞᱟᱹᱜᱤᱫ ᱜᱮ ᱦᱩᱲᱩᱭ ᱚᱰᱚᱠ ᱴᱷᱤᱠ ᱟᱠᱟᱜᱼᱟ᱾ ᱧᱮᱞᱮ ᱠᱟᱱᱟ ᱯᱮ ᱦᱟᱱᱛᱮ ᱨᱮ᱾ ᱦᱟᱹᱛᱤ ᱢᱤᱫᱴᱟᱝ ᱠᱚ ᱟᱹᱜᱩᱭᱮ ᱠᱟᱱᱟ ᱠᱚ, ᱴᱷᱤᱠ ᱜᱮᱭᱟ, ᱥᱮᱴᱮᱨᱚᱜ ᱠᱟᱱᱟ ᱱᱟᱦᱟᱜ ᱚᱱᱟ ᱥᱩᱨ ᱥᱮᱫ, ᱧᱮᱞᱮᱭᱟᱵᱚᱱ ᱱᱟᱦᱟᱜ᱾ There was once a day that I would pray for you. I'd go and misbehave just so you'd notice too. Sneaking looks up and down from across the room. And damn, what a hell of a view. I feel good, you look great. I like you, I can't wait. A first time, a first date. You're so fine, I'm so late. You sip wine, I drink straight. Don't waste time to my place. I feel my heart erase. So catch me if I fall. I'm falling fast, sitting here praying that this night's gonna last. You got it all on tap, I'm loving your vibe, always have your back. We like all the same tracks, listen all night in the sheets all black. Said I'm falling fast, don't remember life before you, that's fact. I feel good, you look great, I like you, I can't wait. A first time, a first date, you're so fine, I'm so late. You sip wine, I drink straight, don't waste time to my place. I feel my heart erase, so catch me if I fall. ᱱᱤᱛᱚᱜ ᱫᱚ ᱦᱟᱹᱛᱤ ᱠᱚ ᱟᱹᱜᱩ ᱨᱩᱣᱟᱹᱲᱮ ᱠᱟᱱᱟ ᱠᱚ ᱟᱨ ᱟᱞᱮᱭᱟᱜ ᱚᱲᱟᱜ ᱨᱮᱦᱚᱸ ᱟᱹᱜᱩ ᱞᱮᱫᱮ ᱛᱟᱦᱮᱱᱟᱠᱚ, ᱦᱩᱲᱩ ᱠᱚᱞᱮ ᱮᱢᱟᱜ ᱠᱤᱱᱟ ᱟᱨ ᱟᱠᱚ ᱟᱡ ᱦᱚᱸᱠᱚ ᱟᱡᱚ ᱟᱫᱮᱭᱟ ᱠᱚ ᱟᱨ ᱠᱤᱪᱷᱩ ᱜᱟᱱ ᱫᱚ ᱟᱹᱠᱤᱱ ᱠᱤᱱ ᱫᱚᱦᱚ ᱡᱚᱝ ᱮᱱᱟ᱾ ᱱᱤᱛᱚᱜ ᱫᱚᱠᱤᱱ ᱨᱩᱣᱟᱹᱲ ᱠᱟᱱᱟ᱾ ᱱᱤᱛᱚᱜ ᱫᱚᱞᱤᱧ ᱢᱚᱦᱰᱟ ᱟᱠᱟᱱᱟ ᱥᱚᱥᱚ ᱛᱤᱭᱳᱜ᱾ ᱟᱨ ᱧᱮᱞᱟᱞᱤᱧ ᱚᱠᱟ ᱠᱚᱨᱮ ᱥᱚᱥᱚ ᱡᱚ ᱟᱠᱟᱱᱟ ᱟᱨ ᱵᱤᱞᱤ ᱟᱠᱟᱱᱟ᱾ ᱧᱮᱞ ᱟᱹᱜᱩ ᱞᱟᱹᱜᱤᱫ ᱟᱹᱞᱤᱧ ᱱᱟᱦᱟᱜ᱾ ᱤᱱᱟᱹ ᱯᱚᱨᱮ ᱛᱤᱭᱳᱜ ᱠᱟᱛᱮ ᱦᱟᱸᱜ ᱞᱤᱧ ᱟᱹᱜᱩᱭᱟ᱾ ᱴᱷᱤᱠ ᱜᱮᱭᱟ, ᱱᱤᱛᱚᱜ ᱵᱚᱱ ᱪᱟᱞᱟᱜ ᱠᱟᱱᱟ ᱥᱚᱥᱚ ᱫᱟᱨᱮ ᱵᱩᱴᱟᱹ ᱟᱨ ᱥᱚᱥᱚ ᱱᱟᱜ ᱵᱚᱱ ᱛᱤᱭᱳᱜᱟ᱾ ᱤᱱᱟᱹ ᱯᱚᱨᱮ ᱵᱚᱱ ᱦᱤᱡᱩᱜᱼᱟ᱾ ᱤᱱᱟᱹ ᱯᱚᱨᱮ ᱥᱚᱥᱚ ᱪᱮᱫ ᱞᱮᱠᱟᱛᱮ ᱱᱟᱦᱟᱜ ᱵᱚᱱ ᱡᱚᱢᱟ, ᱚᱱᱟ ᱱᱟᱦᱟᱜ ᱵᱚᱱ ᱩᱭᱦᱟᱹᱨᱟ ᱱᱟᱦᱟᱜ᱾ ᱴᱷᱤᱠ ᱜᱮᱭᱟ, ᱵᱷᱤᱰᱤᱭᱳ ᱨᱮᱵᱚᱱ ᱛᱟᱦᱮᱱ ᱢᱟ, ᱥᱚᱥᱚ ᱫᱟᱨᱮ ᱵᱩᱴᱟᱹ ᱡᱚᱛᱚ ᱦᱚᱲ ᱵᱚᱱ ᱥᱮᱱᱚᱜᱼᱟ᱾ ᱢᱟ ᱛᱟᱦᱚᱞᱮ᱾ ᱱᱤᱛᱚᱜ ᱞᱤᱧ ᱪᱟᱞᱟᱜ ᱠᱟᱱᱟ ᱥᱚᱥᱚ ᱫᱟᱨᱮ ᱵᱩᱴᱟᱹ ᱥᱮᱫ᱾ ᱟᱬᱜᱚ ᱠᱟᱱᱟᱞᱤᱧ ᱜᱟᱹᱰᱤ, ᱩᱠᱩᱨᱤᱡ? ᱚᱱᱟ ᱫᱟᱨᱮ ᱵᱩᱴᱟᱹ ᱛᱮ ᱮᱥᱮᱫ ᱟᱠᱟᱱᱟ, ᱚᱸᱰᱮᱞᱤᱧ ᱫᱚᱦᱚ ᱦᱚᱴᱚ ᱠᱟᱜᱼᱟ᱾ ᱟᱨ ᱧᱮᱞᱮᱫᱼᱟ ᱞᱤᱧ, ᱱᱚᱛᱮ ᱦᱮᱡ ᱠᱟᱛᱮ ᱞᱤᱧ ᱱᱚᱝᱠᱟ ᱞᱤᱧ ᱧᱮᱞᱮᱫᱼᱟ, ᱥᱚᱥᱚ ᱫᱟᱨᱮ ᱢᱟ ᱢᱮᱱᱟᱜ ᱜᱮᱭᱟ, ᱢᱮᱱᱠᱷᱟᱱ ᱥᱚᱥᱚ ᱡᱚ ᱫᱚ ᱢᱮᱱᱟᱜᱼᱟ ᱥᱮ ᱵᱟᱹᱱᱩᱜ ᱟᱹᱱᱤᱡ ᱱᱮᱥ ᱫᱚ ᱵᱟᱭ ᱴᱷᱤᱠᱟᱹ ᱫᱷᱟᱨᱟᱜ ᱠᱟᱱᱟ᱾ ᱡᱚ ᱠᱟᱱᱟ ᱥᱮ ᱵᱟᱭ ᱡᱚ ᱠᱟᱱᱟ᱾ ᱢᱤᱫᱴᱟᱝ ᱫᱟᱨᱮ ᱞᱤᱧ ᱧᱮᱞ ᱠᱮᱫᱼᱟ, ᱵᱟᱭ ᱡᱚ ᱠᱟᱱᱟ᱾ ᱟᱫᱚ ᱢᱟᱲᱟᱝ ᱥᱮᱫ ᱟᱨᱦᱚᱸ ᱞᱤᱧ ᱪᱟᱞᱟᱜ ᱠᱟᱱᱟ, ᱦᱟᱯᱮ ᱫᱚᱥᱨᱟ ᱫᱟᱨᱮ ᱵᱩᱴᱟᱹ ᱠᱚᱨᱮ ᱡᱩᱫᱤ ᱡᱚ ᱟᱠᱟᱱ ᱠᱷᱟᱱ ᱧᱮᱞ ᱵᱤᱰᱟᱹᱣ ᱦᱩᱭᱩᱜᱼᱟ᱾ ᱟᱨ ᱵᱟᱭ ᱡᱚ ᱟᱠᱟᱱ ᱠᱷᱟᱱ ᱚᱠᱟᱨᱮᱢ ᱧᱟᱢ ᱜᱚᱫᱟ ᱱᱟᱦᱟᱜ? ᱤᱱᱠᱟᱹ ᱛᱮᱜᱮ ᱵᱚᱱ ᱨᱩᱣᱟᱹᱲᱟ᱾ ᱡᱟᱦᱟᱸ ᱟᱥᱟ ᱞᱮᱱ ᱛᱟᱦᱮᱱᱟᱵᱚᱱ, ᱚᱱᱟ ᱟᱥᱟ ᱦᱚᱸ ᱵᱟᱥᱟ ᱨᱮᱜᱮ ᱛᱟᱦᱮᱸ ᱜᱚᱫᱚᱜᱼᱟ ᱱᱟᱦᱟᱜ᱾ ᱟᱥᱟ ᱢᱟᱱᱮ ᱵᱟᱥᱟ ᱜᱚᱫᱚᱜᱼᱟ᱾ ᱟᱨ ᱪᱤᱠᱟᱹᱭᱟᱢ, ᱵᱟᱭ ᱡᱚ ᱠᱟᱱᱟ ᱯᱟᱞᱮ, ᱚᱱᱠᱟ ᱴᱷᱤᱠᱟᱹᱜ ᱠᱟᱱᱟ᱾ ᱧᱮᱞ ᱦᱩᱭᱩᱜ ᱠᱟᱱᱟ, ᱥᱚᱥᱚ ᱫᱟᱨᱮ ᱵᱩᱴᱟᱹ ᱢᱟ ᱱᱟᱦᱟᱜ ᱦᱮᱡ ᱦᱩᱭ ᱟᱠᱟᱱ ᱜᱮᱭᱟ᱾ ᱥᱮᱴᱮᱨ ᱦᱩᱭᱱᱟ᱾ ᱱᱚᱜᱼᱚᱭ ᱢᱤᱫᱴᱟᱝ ᱥᱚᱥᱚ ᱫᱟᱨᱮ, ᱱᱚᱰᱮ ᱢᱤᱫᱴᱟᱝ ᱥᱚᱥᱚ ᱫᱟᱨᱮ ᱠᱟᱱᱟ᱾ ᱟᱨ ᱧᱮᱞᱚᱜ ᱠᱟᱱᱟ, ᱡᱚ ᱩᱱᱟᱹᱜ ᱵᱟᱭ ᱧᱮᱞᱚᱜ ᱠᱟᱱᱟ᱾ ᱴᱷᱤᱠ ᱜᱮᱭᱟ, ᱧᱮᱞ ᱦᱩᱭᱩᱜ ᱠᱟᱱᱟ ᱱᱟᱦᱟᱜ, ᱡᱚ ᱠᱟᱱᱟ ᱥᱮ ᱵᱟᱭ ᱡᱚ ᱠᱟᱱᱟ᱾ ᱟᱹᱰᱤ ᱡᱳᱨ ᱞᱤᱧ ᱴᱟᱯᱞᱟ ᱫᱷᱟᱨᱟᱭᱮᱱᱟ᱾ ᱥᱚᱥᱚ ᱡᱚᱢ ᱢᱟᱞᱤᱧ ᱦᱮᱡ ᱞᱮᱱ ᱛᱟᱦᱮᱱ ᱜᱮᱭᱟ, ᱥᱚᱥᱚ ᱛᱤᱭᱳᱜ ᱢᱟᱞᱤᱧ ᱦᱮᱡ ᱞᱮᱱ ᱛᱟᱦᱮᱱ ᱜᱮᱭᱟ᱾ ᱱᱚᱣᱟ ᱫᱷᱟᱨᱮ ᱯᱟᱥᱮ ᱨᱮ ᱡᱟᱦᱟᱸ ᱛᱤᱱᱟᱹᱜ ᱥᱚᱥᱚ ᱫᱟᱨᱮ ᱢᱮᱱᱟᱜᱼᱟ, ᱜᱚᱴᱟ ᱜᱮ ᱥᱚᱥᱚ ᱠᱚ ᱛᱤᱭᱳᱜ ᱪᱟᱵᱟ ᱟᱠᱟᱫ ᱠᱚ᱾ ᱟᱨ ᱯᱟᱞᱮᱫ ᱡᱚᱛᱚ ᱠᱚ ᱛᱤᱭᱳᱜ ᱪᱟᱵᱟ ᱟᱠᱟᱫ ᱠᱚ, ᱟᱨ ᱯᱟᱞᱮᱫ ᱧᱟᱢᱚᱜᱼᱟ ᱥᱮ ᱵᱟᱭ ᱧᱟᱢᱚᱜᱼᱟ᱾ ᱱᱚᱰᱮ ᱦᱚᱸ ᱦᱮᱡ ᱞᱮᱱ ᱛᱟᱦᱮᱱᱟᱞᱤᱧ, ᱱᱚᱰᱮ ᱦᱚᱸ ᱱᱩᱠᱩ ᱜᱤᱫᱽᱨᱟᱹ ᱠᱚ ᱦᱮᱡ ᱢᱟᱲᱟᱝ ᱠᱷᱚᱱ ᱠᱚ ᱯᱩᱨᱟᱹ ᱠᱚ ᱛᱤᱭᱳᱜ ᱦᱟᱛᱟᱲᱮᱫ ᱛᱟᱦᱮᱱᱟᱠᱚ᱾ ᱟᱹᱰᱤᱜᱟᱱ ᱠᱚ ᱛᱤᱭᱳᱜ ᱟᱠᱟᱫ ᱠᱚ ᱥᱚᱥᱚ ᱛᱟᱠᱚ᱾ ᱟᱹᱰᱤᱜᱟᱱ ᱥᱚᱥᱚ ᱠᱚ ᱛᱤᱭᱳᱜ ᱟᱠᱟᱫ ᱠᱚ ᱟᱨ ᱡᱚᱡᱚᱢ ᱠᱚ ᱪᱷᱩᱴᱟᱹᱣ ᱟᱠᱟᱱᱟ ᱠᱚ᱾ ᱟᱨ ᱟᱹᱞᱤᱧ ᱫᱚ ᱥᱮᱴᱮᱨ ᱢᱟᱞᱤᱧ ᱥᱮᱴᱮᱨ ᱟᱠᱟᱱ ᱜᱮᱭᱟ, ᱯᱟᱞᱮᱫ ᱵᱟᱹᱞᱤᱧ ᱧᱟᱢ ᱫᱟᱲᱮᱭᱟᱜᱼᱟ ᱱᱟᱦᱟᱜ᱾ ᱟᱨ ᱴᱨᱟᱭ ᱟᱹᱞᱤᱧ ᱟᱨᱦᱚᱸ ᱫᱚᱥᱨᱟ ᱥᱮᱫ ᱨᱮ ᱡᱩᱫᱤ ᱥᱚᱥᱚ ᱫᱟᱨᱮ ᱠᱚ ᱟᱨᱦᱚᱸ ᱚᱱᱠᱟ ᱢᱮᱱᱟᱜ ᱠᱷᱟᱱ ᱧᱮᱞᱟᱞᱤᱧ ᱱᱟᱦᱟᱜ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱵᱟᱹᱵᱩ, ᱟᱨᱦᱚᱸ ᱥᱚᱥᱚ ᱫᱟᱨᱮ ᱟᱨᱦᱚᱸ ᱱᱚᱛᱮ ᱨᱮ ᱡᱟᱦᱟᱸ ᱥᱮᱫ ᱨᱮ ᱢᱮᱱᱟᱜᱼᱟ? ᱥᱚᱥᱚ ᱫᱟᱨᱮ ᱠᱚ? ᱱᱚᱛᱮ ᱫᱚ ᱵᱟᱹᱱᱩᱜᱼᱟ ᱟᱫᱚ᱾ ᱵᱟᱹᱪᱩᱜ ᱟᱹᱱᱤᱡ ᱱᱚᱛᱮ ᱨᱮᱫᱚ? ᱟᱪᱪᱷᱟ, ᱴᱷᱤᱠ ᱜᱮᱭᱟ, ᱧᱮᱞ ᱦᱩᱭᱩᱜ ᱠᱟᱱᱟ ᱱᱟᱦᱟᱜ ᱥᱚᱥᱚ ᱫᱟᱨᱮ ᱟᱨᱦᱚᱸ ᱚᱠᱟ ᱠᱚᱨᱮ ᱢᱮᱱᱟᱜᱼᱟ, ᱵᱟᱝᱠᱷᱟᱱ ᱡᱩᱫᱤ ᱢᱮᱱᱟᱜᱼᱟ ᱮᱱᱠᱷᱟᱱ ᱚᱱᱮ ᱚᱸᱰᱮ ᱢᱮᱱᱟᱜᱼᱟ, ᱚᱱᱮ ᱚᱸᱰᱮ᱾ ᱟᱪᱪᱷᱟ, ᱚᱸᱰᱮᱱᱟᱜ ᱦᱚᱸ ᱡᱚᱛᱚ ᱪᱟᱵᱟ ᱟᱠᱟᱱᱟ, ᱦᱮᱸ ᱥᱮ? ᱚᱸᱰᱮ ᱪᱟᱵᱟ ᱟᱠᱟᱱᱟ᱾ ᱴᱷᱤᱠ ᱜᱮᱭᱟ ᱱᱟᱦᱟᱜ, ᱧᱮᱞᱮᱫᱼᱟ ᱱᱟᱦᱟᱜ ᱵᱚᱱ᱾ ᱥᱚᱥᱚ ᱛᱤᱭᱳᱜ ᱫᱚᱞᱤᱧ ᱛᱤᱭᱳᱜ ᱠᱮᱫ ᱜᱮᱭᱟ, ᱟᱹᱰᱤ ᱠᱟᱹᱡ ᱫᱷᱟᱨᱟ ᱜᱮᱞᱤᱧ ᱛᱤᱭᱳᱜ ᱞᱟᱜᱼᱟ᱾ ᱱᱚᱣᱟ ᱫᱷᱟᱨᱮ ᱯᱟᱥᱮ ᱨᱮ ᱡᱟᱦᱟᱸ ᱛᱤᱱᱟᱹᱜ ᱜᱮ ᱥᱚᱥᱚ ᱫᱟᱨᱮ ᱢᱮᱱᱟᱜᱼᱟ, ᱡᱚᱛᱚ ᱱᱚᱛᱮ ᱨᱮᱱ ᱜᱤᱫᱽᱨᱟᱹ ᱠᱚ ᱥᱚᱠᱛᱚ ᱠᱚ ᱛᱤᱭᱳᱜ ᱟᱠᱟᱫᱼᱟ ᱠᱚ᱾ ᱟᱨ ᱚᱱᱟ ᱠᱷᱟᱹᱛᱤᱨ ᱛᱮᱜᱮ ᱥᱚᱥᱚ ᱫᱟᱨᱮ ᱠᱚᱨᱮ ᱥᱚᱥᱚ ᱠᱚᱫᱚ ᱪᱟᱵᱟ ᱫᱷᱟᱨᱟ ᱟᱠᱟᱱᱟ᱾ ᱚᱱᱟ ᱠᱷᱟᱹᱛᱤᱨ ᱦᱮᱡ ᱛᱚᱨᱟ ᱞᱤᱧ ᱧᱮᱞᱮᱫᱼᱟ, ᱥᱚᱥᱚ ᱫᱟᱨᱮ ᱥᱚᱥᱚ ᱜᱮ ᱵᱟᱹᱱᱩᱜ ᱟᱹᱱᱤᱡ᱾ ᱮᱱᱠᱷᱟᱱ ᱵᱟᱲᱟᱭ ᱧᱟᱢᱚᱜ ᱠᱟᱱᱟ, ᱴᱷᱤᱠᱟᱹ ᱧᱟᱢᱚᱜ ᱠᱟᱱᱟ, ᱡᱟᱦᱟᱸ ᱛᱤᱱᱟᱹᱜ ᱥᱚᱥᱚ ᱡᱚ ᱞᱮᱱ ᱛᱟᱦᱮᱱᱟ, ᱵᱮᱨᱮᱞᱟᱜ, ᱵᱤᱞᱤᱭᱟᱜ, ᱡᱚᱛᱚ ᱠᱷᱟᱹᱢᱵᱽᱲᱟᱹᱜ ᱠᱟᱛᱮᱫ ᱠᱚ ᱛᱤᱭᱳᱜ ᱟᱠᱟᱫ ᱠᱚᱣᱟ ᱱᱚᱛᱮ ᱨᱮᱱ ᱜᱤᱫᱽᱨᱟᱹ ᱠᱚ ᱱᱩᱠᱩ ᱠᱚ᱾ ᱟᱨ ᱱᱚᱰᱮ ᱱᱚᱣᱟ ᱫᱷᱟᱨᱮ ᱨᱮᱜᱮ ᱱᱩᱠᱩ ᱠᱚ ᱧᱟᱢ ᱞᱟᱜ ᱠᱚ ᱛᱟᱦᱮᱱᱟᱞᱤᱧ, ᱥᱚᱥᱚ ᱠᱚ ᱛᱤᱭᱳᱜᱮᱫ ᱛᱟᱦᱮᱱᱟᱠᱚ᱾ ᱟᱨ ᱠᱤᱪᱷᱩ ᱜᱟᱱ ᱞᱤᱧ ᱛᱤᱭᱳᱜ ᱞᱟᱜᱼᱟ, ᱰᱷᱮᱨ ᱫᱚ ᱵᱟᱝ ᱜᱮ᱾ ᱱᱚᱜᱼᱚᱭ ᱦᱩᱭ ᱠᱟᱱᱟ ᱱᱤᱱᱟᱹᱜ ᱱᱟᱦᱟᱜ᱾ ᱟᱨ ᱦᱟᱹᱱᱤ ᱯᱚᱠᱮᱴ ᱨᱮ ᱢᱮᱱᱟᱜᱼᱟ, ᱵᱟᱹᱵᱩᱣᱟᱜ ᱯᱚᱠᱮᱴ ᱨᱮ ᱫᱮᱡ ᱞᱮᱱ ᱛᱟᱦᱮᱱᱟᱭ᱾ ᱥᱚᱥᱚ ᱫᱟᱨᱮ ᱪᱮᱛᱟᱱᱮ ᱫᱮᱡ ᱞᱮᱱ ᱛᱟᱦᱮᱱᱟ ᱟᱨᱮ ᱛᱤᱭᱳᱜ ᱟᱠᱟᱫᱼᱟ ᱱᱟᱦᱟᱜ᱾ ᱟᱨ ᱴᱷᱤᱠ ᱜᱮᱭᱟ, ᱱᱤᱱᱟᱹᱜ ᱰᱷᱮᱨ ᱜᱟᱱ ᱜᱮ ᱡᱚᱢ ᱦᱩᱭᱩᱜᱼᱟ᱾ ᱟᱨ ᱪᱤᱠᱟᱹᱭᱟᱢ, ᱵᱟᱭ ᱧᱟᱢᱚᱜ ᱠᱷᱟᱱ ᱫᱚ ᱪᱤᱠᱟᱹᱭᱟᱢ, ᱚᱠᱟᱨᱮᱢ ᱧᱟᱢᱟ? ᱵᱟᱥ, ᱱᱤᱱᱟᱹᱜ ᱠᱷᱟᱱ ᱜᱮ ᱡᱚᱢ ᱦᱩᱭᱩᱜᱼᱟ, ᱱᱤᱱᱟᱹᱜ ᱠᱷᱟᱱ ᱜᱮ ᱥᱟᱱᱛᱤ ᱦᱩᱭᱩᱜᱼᱟ᱾ ᱱᱟᱣᱟ ᱥᱟᱞ ᱨᱮᱱᱟᱝ ᱱᱟᱣᱟ ᱯᱷᱚᱞ ᱡᱚᱢ ᱦᱩᱭᱩᱜᱼᱟ᱾ ᱴᱷᱤᱠ ᱜᱮᱭᱟ, ᱦᱮᱸ? ᱵᱟᱯ ᱨᱮ, ᱱᱩᱠᱩ ᱵᱟᱹᱵᱩ ᱜᱤᱫᱽᱨᱟᱹ ᱛᱟᱠᱚ ᱛᱤᱱᱟᱹᱜ ᱰᱷᱮᱨ ᱠᱚ ᱜᱟᱹᱛᱷᱱᱤ ᱟᱠᱟᱫ ᱠᱚ, ᱟᱹᱰᱤ ᱜᱟᱱ ᱠᱚ ᱜᱟᱹᱛᱷᱱᱤ ᱠᱮᱜᱼᱟ ᱠᱚ᱾ ᱢᱟᱥᱮ ᱫᱮᱠᱷᱟᱣ ᱢᱮᱥᱮ ᱵᱟᱹᱵᱩ, ᱪᱚᱴ ᱪᱚᱴ ᱧᱚᱜ ᱠᱟᱛᱮ᱾ ᱦᱮᱸ, ᱢᱟᱥᱮ ᱧᱮᱞ ᱯᱮ, ᱛᱤᱱᱟᱹᱜ ᱪᱮᱫ ᱞᱮᱠᱟ ᱠᱚ ᱜᱟᱹᱛᱷᱱᱤ ᱟᱠᱟᱫ ᱠᱚ᱾ ᱟᱨ ᱟᱹᱞᱤᱧ ᱦᱚᱸ ᱱᱚᱝᱠᱟ ᱜᱮ ᱜᱟᱹᱛᱷᱱᱤ ᱞᱟᱹᱜᱤᱫ ᱞᱤᱧ ᱦᱮᱡ ᱞᱮᱱ ᱛᱟᱦᱮᱱᱟ, ᱥᱚᱠᱛᱚ ᱰᱷᱮᱨ ᱦᱩᱱᱟᱹᱝ ᱞᱤᱧ ᱛᱤᱭᱳᱜ ᱠᱮᱭᱟ᱾ ᱟᱨ ᱱᱩᱱᱟᱹᱜ ᱰᱷᱮᱨ ᱢᱟ ᱵᱟᱹᱞᱤᱧ ᱛᱤᱭᱳᱜ ᱫᱟᱲᱮᱭᱟᱜ ᱜᱮᱭᱟ, ᱪᱮᱫᱟᱜ ᱥᱮ ᱥᱚᱥᱚ ᱫᱟᱨᱮ ᱵᱩᱴᱟᱹ ᱨᱮ ᱥᱚᱠᱛᱚ ᱠᱚ ᱛᱤᱭᱳᱜ ᱟᱠᱟᱫ ᱠᱚ, ᱡᱚᱛᱚ ᱠᱚ ᱛᱤᱭᱳᱜ ᱪᱟᱵᱟ ᱟᱠᱟᱫ ᱠᱚ, ᱱᱤᱛᱚᱜ ᱥᱚᱥᱚ ᱫᱟᱨᱮ ᱠᱷᱟᱹᱞᱤ ᱪᱟᱵᱟ ᱟᱠᱟᱱᱟ᱾ ᱟᱨ ᱵᱟᱥ ᱟᱹᱞᱤᱧ ᱱᱤᱱᱟᱹᱜ ᱞᱤᱧ ᱧᱟᱢ ᱟᱠᱟᱫᱼᱟ, ᱟᱨ ᱟᱡᱟᱜ ᱯᱚᱠᱮᱴ ᱨᱮ ᱱᱟᱦᱟᱜ ᱛᱤᱱ ᱰᱷᱮᱨ ᱜᱟᱱ ᱱᱟᱦᱟᱜ ᱢᱮᱱᱟᱜᱼᱟ, ᱵᱟᱥ ᱤᱱᱟᱹᱜ ᱜᱮ ᱢᱮᱱᱟᱜᱼᱟ ᱱᱟᱦᱟᱜ᱾ ᱴᱷᱤᱠ ᱜᱮᱭᱟ, ᱱᱤᱱᱟᱹᱜ ᱜᱮᱵᱚᱱ ᱡᱚᱢᱟ᱾ ᱢᱟ ᱵᱷᱤᱰᱤᱭᱳ ᱨᱮᱵᱚᱱ ᱛᱟᱦᱮᱱ ᱢᱟ᱾ ᱵᱟᱥ ᱵᱟᱝ ᱵᱟᱝᱛᱮ ᱟᱹᱰᱤᱜᱟᱱ ᱥᱚᱥᱚ ᱞᱤᱧ ᱧᱟᱢ ᱠᱮᱫ ᱜᱮᱭᱟ᱾ ᱟᱨ ᱱᱚᱰᱮ ᱦᱚᱸ ᱛᱤᱭᱳᱜ ᱠᱮᱜᱼᱟ ᱞᱤᱧ, ᱟᱨ ᱠᱷᱟᱹᱢᱵᱽᱲᱟᱹᱜ ᱠᱟᱛᱮᱫ, ᱛᱤᱭᱳᱜ ᱠᱟᱛᱮᱫ ᱵᱟᱨ ᱜᱟᱹᱛᱷᱱᱤ ᱛᱟᱹᱞᱤᱧ ᱦᱩᱭ ᱟᱠᱟᱱᱟ᱾ ᱟᱨ ᱵᱟᱥ ᱱᱤᱱᱟᱹᱜ ᱜᱮ, ᱟᱹᱰᱤ ᱰᱷᱮᱨ ᱠᱟᱱᱟ᱾ ᱜᱤᱫᱽᱨᱟᱹ ᱠᱚ ᱥᱚᱠᱛᱚ ᱠᱚ ᱛᱤᱭᱳᱜᱮᱜᱼᱟ ᱥᱮ, ᱚᱱᱟ ᱠᱷᱟᱹᱛᱤᱨ ᱛᱮ ᱥᱚᱥᱚ ᱦᱚᱸ ᱠᱟᱹᱴᱤᱡ ᱠᱚᱢ ᱟᱠᱟᱱᱟ᱾ ᱡᱚ ᱫᱚ ᱡᱚ ᱞᱮᱱ ᱛᱟᱦᱮᱱ ᱜᱮᱭᱟ, ᱜᱤᱫᱽᱨᱟᱹ ᱠᱚᱦᱚᱸ ᱥᱚᱠᱛᱚ ᱠᱚ ᱠᱷᱟᱹᱢᱵᱽᱲᱟᱹ ᱠᱮᱜᱼᱟ, ᱥᱚᱠᱛᱚ ᱠᱚ ᱡᱚᱢᱮᱜᱼᱟ ᱠᱚ, ᱟᱨ ᱱᱚᱛᱮ ᱢᱤᱴᱩ ᱪᱮᱬᱮ ᱠᱚ ᱫᱚᱢᱮ ᱠᱚ ᱡᱚᱢᱮᱜᱼᱟ ᱠᱚ᱾ ᱢᱤᱴᱩ ᱪᱮᱬᱮ ᱦᱚᱸ ᱫᱚᱢᱮ ᱠᱚ ᱩᱰᱟᱹᱣ ᱵᱟᱲᱟᱜ ᱠᱟᱱᱟ ᱠᱚ ᱟᱨ ᱥᱚᱠᱛᱚ ᱥᱚᱥᱚ ᱵᱤᱞᱤ ᱠᱚ ᱡᱚᱢᱮᱜᱼᱟ ᱠᱚ᱾ ᱚᱱᱟ ᱠᱷᱟᱹᱛᱤᱨ ᱛᱮ ᱥᱚᱥᱚ ᱠᱚ ᱡᱚᱛᱚ ᱪᱟᱵᱟ ᱫᱷᱟᱨᱟ ᱟᱠᱟᱱᱟ᱾ ᱵᱟᱥ, ᱟᱹᱞᱤᱧ ᱦᱚᱸᱞᱤᱧ ᱧᱟᱢ ᱠᱮᱜᱼᱟ᱾ ᱱᱤᱭᱟᱹ ᱠᱷᱟᱱ ᱜᱮ ᱠᱟᱯᱷᱤ ᱜᱮᱭᱟ, ᱵᱟᱨ ᱜᱟᱹᱛᱷᱱᱤ᱾ ᱟᱨ ᱱᱚᱜᱼᱚᱭ ᱢᱤᱫᱴᱟᱝ ᱠᱟᱛᱮᱫ, ᱢᱤᱫᱴᱟᱝ ᱠᱟᱛᱮᱫ ᱞᱤᱧ ᱪᱟᱠᱷᱟ ᱵᱤᱰᱟᱹᱣᱮᱜᱼᱟ᱾ ᱟᱡ ᱦᱚᱸᱭ ᱪᱟᱠᱷᱟ ᱵᱤᱰᱟᱹᱣ ᱠᱮᱫ ᱛᱟᱹᱞᱤᱧᱟ ᱟᱨ ᱤᱧ ᱦᱚᱸ ᱠᱟᱹᱴᱤᱡ ᱪᱟᱠᱷᱟ ᱵᱤᱰᱟᱹᱣᱮᱜᱼᱟ ᱪᱮᱫ ᱞᱮᱠᱟ ᱥᱤᱵᱤᱞ ᱠᱟᱱᱟ ᱵᱮᱨᱮᱞ ᱛᱮ ᱱᱟᱦᱟᱜ, ᱵᱤᱱᱟᱹ ᱨᱟᱯᱟᱜ ᱠᱟᱛᱮᱫ᱾ ᱟᱨ ᱱᱚᱣᱟ ᱫᱚ ᱱᱟᱦᱟᱜ ᱞᱤᱧ ᱨᱟᱯᱟᱜ ᱠᱟᱛᱮᱫ ᱱᱟᱦᱟᱜ ᱞᱤᱧ ᱡᱚᱢᱟ, ᱟᱨ ᱱᱚᱣᱟ ᱫᱚ ᱵᱮᱨᱮᱞ ᱛᱮ᱾ ᱦᱮᱲᱮᱢᱟ, ᱵᱤᱨᱟᱴ ᱦᱮᱲᱮᱢᱟ, ᱵᱤᱨᱟᱴ ᱦᱮᱲᱮᱢ ᱥᱚᱥᱚ ᱠᱟᱱᱟ᱾ ᱱᱚᱣᱟ ᱫᱚ ᱡᱟᱝ ᱠᱟᱱᱟ᱾ ᱱᱚᱣᱟ ᱡᱟᱝ ᱛᱮᱫᱚ, ᱱᱚᱣᱟ ᱡᱟᱝ ᱨᱮᱱᱟᱜ ᱨᱟᱥᱟ ᱡᱩᱫᱤ ᱟᱢᱟᱜ ᱦᱚᱲᱢᱚ ᱨᱮ, ᱟᱢᱟᱜ ᱡᱟᱦᱟᱸ ᱨᱮᱜᱮ ᱦᱟᱨᱛᱟ ᱨᱮ ᱡᱩᱫᱤ ᱞᱟᱜᱟᱜᱼᱟ ᱥᱮ, ᱜᱷᱟᱣ ᱩᱛᱟᱹᱨᱟ᱾ ᱜᱷᱟᱜ ᱜᱷᱟᱣ ᱥᱮ? ᱜᱷᱟᱣ ᱩᱛᱟᱹᱨᱟ ᱚᱱᱟ ᱛᱮᱫᱚ᱾ ᱴᱷᱤᱠ ᱜᱮᱭᱟ ᱛᱟᱵᱚᱱ, ᱧᱮᱞᱮᱫᱼᱟ ᱱᱟᱦᱟᱜ ᱵᱚᱱ ᱟᱨᱦᱚᱸ ᱵᱷᱤᱰᱤᱭᱳ ᱨᱮ, ᱛᱟᱦᱮᱱ ᱛᱟᱵᱚᱱ ᱯᱮ᱾ ᱢᱟ ᱛᱟᱦᱚᱞᱮ᱾ ᱥᱚᱥᱚ ᱛᱤᱭᱳᱜ ᱠᱟᱛᱮ ᱱᱤᱛᱚᱜ ᱚᱲᱟᱜ ᱢᱟᱞᱤᱧ ᱥᱮᱴᱮᱨᱮᱱ ᱜᱮᱭᱟ, ᱚᱲᱟᱜ ᱞᱤᱧ ᱥᱮᱴᱮᱨᱮᱱᱟ᱾ ᱟᱨ ᱱᱤᱛᱚᱜ ᱫᱚ ᱱᱟᱦᱟᱜ ᱵᱟᱥ ᱨᱟᱯᱟᱜ ᱠᱟᱛᱮ ᱡᱚᱢ ᱦᱩᱭᱩᱜᱼᱟ᱾ ᱟᱨ ᱵᱮᱨᱮᱞ ᱛᱮᱫᱚ ᱩᱱᱟᱹᱜ ᱪᱮᱦᱨᱟ ᱵᱩᱡᱷᱟᱹᱣ ᱫᱚ ᱵᱩᱡᱷᱟᱹᱜ ᱜᱮᱭᱟ, ᱪᱮᱦᱨᱟ ᱵᱩᱡᱷᱟᱹᱜ ᱜᱮᱭᱟ, ᱢᱮᱱᱠᱷᱟᱱ ᱨᱟᱯᱟᱜ ᱠᱟᱛᱮ ᱡᱟᱦᱟᱸ ᱛᱤᱱᱟᱹᱜ ᱪᱮᱦᱨᱟ ᱵᱩᱡᱷᱟᱹᱜᱼᱟ ᱥᱮ, ᱵᱮᱨᱮᱞ ᱨᱮᱫᱚ ᱩᱱᱟᱹᱜ ᱪᱮᱦᱨᱟ ᱵᱟᱭ ᱵᱩᱡᱷᱟᱹᱜᱼᱟ᱾ ᱚᱱᱟ ᱠᱷᱟᱹᱛᱤᱨ ᱱᱤᱛᱚᱜ ᱫᱚ ᱱᱟᱦᱟᱜ ᱞᱤᱧ ᱨᱟᱯᱟᱜᱟ ᱟᱨ ᱨᱟᱯᱟᱜ ᱠᱟᱛᱮ ᱱᱟᱦᱟᱜ ᱞᱤᱧ ᱡᱚᱢᱟ᱾ ᱴᱷᱤᱠ ᱜᱮᱭᱟ, ᱛᱟᱦᱚᱞᱮ ᱱᱚᱣᱟ ᱵᱷᱤᱰᱤᱭᱳ ᱫᱚ ᱱᱚᱰᱮ ᱜᱮ ᱫᱷᱟᱹᱵᱤᱡ ᱜᱮᱵᱚᱱ ᱢᱩᱪᱟᱹᱫ ᱠᱟᱜ ᱠᱟᱱᱟ᱾ ᱟᱨ ᱱᱚᱰᱮ ᱫᱷᱟᱹᱵᱤᱡ ᱛᱟᱦᱮᱱ ᱞᱟᱹᱜᱤᱫ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱴᱷᱤᱠ ᱜᱮᱭᱟ, ᱟᱨᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱟᱨ ᱨᱟᱯᱟᱜ ᱫᱚ ᱱᱟᱦᱟᱜ ᱵᱟᱝ ᱱᱟᱦᱟᱜ ᱞᱤᱧ ᱫᱮᱠᱷᱟᱣᱮᱫᱼᱟ, ᱟᱨ ᱡᱚᱢ ᱦᱚᱸ ᱵᱟᱝ ᱱᱟᱦᱟᱜ ᱞᱤᱧ ᱫᱮᱠᱷᱟᱣᱮᱫᱼᱟ᱾ ᱵᱟᱥ ᱞᱟᱹᱭᱟᱯᱮ ᱠᱟᱱᱟ ᱱᱟᱦᱟᱜ ᱞᱤᱧ, ᱨᱟᱯᱟᱜ ᱠᱟᱛᱮ ᱱᱟᱦᱟᱜ ᱞᱤᱧ ᱡᱚᱢᱟ᱾ ᱨᱟᱯᱟᱜ ᱠᱟᱛᱮ ᱡᱩᱫᱤ ᱡᱚᱢᱟᱞᱟᱝ ᱯᱟᱪᱮᱫ ᱟᱥᱚᱜ ᱟᱠᱚ ᱵᱟᱝᱟ? ᱵᱟᱝᱟ, ᱟᱞᱚᱯᱮ ᱪᱤᱱᱛᱟᱹᱭᱟ, ᱦᱟᱹᱴᱤᱧ ᱟᱯᱮᱭᱟᱞᱤᱧ ᱱᱟᱦᱟᱜ᱾ ᱟᱯᱮ ᱦᱚᱸ ᱱᱟᱦᱟᱜ ᱞᱤᱧ ᱦᱟᱹᱴᱤᱧ ᱟᱯᱮ ᱜᱮᱭᱟ, ᱪᱮᱫᱟᱜ ᱥᱮ ᱱᱟᱣᱟ ᱥᱮᱨᱢᱟ ᱨᱮᱱᱟᱝ ᱱᱟᱣᱟ ᱯᱷᱚᱞ ᱠᱟᱱᱟ, ᱡᱚᱛᱚ ᱦᱚᱲ ᱜᱮ ᱡᱚᱢ ᱫᱚᱨᱠᱟᱨ ᱠᱟᱱ ᱜᱮᱭᱟ ᱦᱟᱹᱴᱤᱧ ᱦᱟᱹᱯᱟᱹᱴᱤᱧ ᱠᱟᱛᱮᱫ᱾ ᱚᱱᱟ ᱠᱷᱟᱹᱛᱤᱨ ᱦᱟᱹᱴᱤᱧ ᱜᱮᱭᱟ ᱱᱟᱦᱟᱜ ᱞᱤᱧ, ᱢᱮᱱᱠᱷᱟᱱ ᱛᱮᱦᱮᱧ ᱫᱚ ᱱᱚᱜᱼᱚ ᱱᱚᱝᱠᱟ ᱨᱟᱯᱟᱜ ᱠᱟᱛᱮ ᱱᱟᱦᱟᱜ ᱞᱤᱧ ᱧᱮᱞᱮᱫᱼᱟ ᱱᱟᱦᱟᱜ ᱞᱤᱧ, ᱦᱟᱯᱮ, ᱟᱯᱮ ᱠᱷᱚᱱᱟᱜ ᱞᱤᱧ ᱦᱟᱹᱴᱤᱧ ᱟᱯᱮ ᱜᱮᱭᱟ ᱱᱟᱦᱟᱜ ᱦᱟᱹᱴᱤᱧ ᱫᱚ ᱱᱟᱦᱟᱜ᱾ ᱟᱫᱚ ᱴᱷᱤᱠ ᱜᱮᱭᱟ, ᱵᱷᱤᱰᱤᱭᱳ ᱫᱚ ᱱᱮᱰᱮ ᱫᱷᱟᱹᱵᱤᱡ ᱜᱮᱵᱚᱱ ᱢᱩᱪᱟᱹᱫ ᱠᱟᱜ ᱠᱟᱱᱟ᱾ ᱢᱟ ᱛᱟᱦᱚᱞᱮ ᱟᱨᱦᱚᱸ ᱫᱚᱥᱨᱟ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚᱜᱮ ᱡᱚᱦᱟᱨ᱾